ᱥᱟᱱᱟᱢ ᱜᱟᱛᱮ ᱠᱚ, ᱛᱮᱦᱮᱧᱟᱜ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱥᱮᱛᱟᱜ ᱡᱚᱦᱟᱨ, ᱥᱟᱶᱛᱮ ᱤᱧ ᱜᱮ ᱫᱤᱱᱮᱥ ᱥᱚᱨᱮᱱ᱾ ᱛᱚ ᱜᱟᱛᱮ ᱠᱚ, ᱱᱚᱰᱮ ᱟᱯᱮ ᱛᱮᱦᱮᱧ ᱯᱮ ᱧᱮᱞ ᱫᱟᱲᱮᱭᱟᱜ ᱠᱟᱱ ᱜᱮᱭᱟ, ᱱᱚᱰᱮ ᱛᱮᱦᱮᱧ ᱤᱧ ᱠᱚᱢᱯᱤᱭᱩᱴᱟᱨ ᱤᱧ ᱳᱯᱮᱱ ᱟᱠᱟᱫᱟ ᱟᱨ ᱰᱤᱡᱟᱭᱤᱱ ᱵᱮᱱᱟᱣ ᱦᱩᱭᱩᱜ ᱞᱟᱹᱜᱤᱫ᱾ ᱛᱚ ᱚᱱᱟ ᱫᱚ ᱴᱤ ᱥᱟᱨᱴ ᱯᱨᱤᱱᱴ ᱞᱟᱹᱜᱤᱫ᱾ ᱮᱦᱚᱵ ᱠᱷᱚᱱ ᱢᱩᱪᱟᱹᱫ ᱦᱟᱹᱵᱤᱡ ᱤᱧ ᱧᱮᱞ ᱦᱚᱪᱚ ᱯᱮᱭᱟ, ᱢᱟᱱᱮ ᱰᱤᱡᱟᱭᱤᱱ ᱵᱮᱱᱟᱣ ᱫᱷᱟᱹᱵᱤᱡ, ᱯᱨᱤᱱᱴ ᱟᱣᱩᱴ ᱦᱟᱹᱵᱤᱡ ᱟᱨ ᱥᱟᱶᱛᱮ ᱯᱨᱤᱱᱴ ᱦᱟᱹᱵᱤᱡ ᱨᱮᱭᱟᱜ ᱤᱧ ᱧᱮᱞ ᱦᱚᱪᱚ ᱯᱮᱭᱟ᱾ ᱯᱨᱤᱱᱴ ᱢᱟ ᱠᱷᱟᱹᱞᱤ ᱢᱟᱛᱨᱚ 1 ᱢᱤᱱᱤᱴ ᱨᱮ ᱢᱤᱫᱴᱮᱱ ᱴᱤ ᱥᱟᱨᱴ ᱯᱨᱤᱱᱴ ᱦᱩᱭᱩᱜ ᱠᱟᱱᱟ᱾ ᱛᱚ ᱱᱚᱣᱟ ᱟᱯᱮ ᱧᱮᱞ ᱦᱚᱪᱚ ᱯᱮᱭᱟᱹᱧ ᱪᱮᱫ ᱞᱮᱠᱟ ᱦᱩᱭᱩᱜ ᱠᱟᱱᱟ 1 ᱢᱤᱱᱤᱴ ᱨᱮ᱾ ᱛᱚ ᱫᱮᱞᱟ ᱚᱱᱟ ᱜᱮᱵᱚᱱ ᱧᱮᱞ ᱞᱮᱜᱮ᱾ ᱜᱟᱛᱮ ᱠᱚ, ᱱᱚᱰᱮ ᱧᱮᱞ ᱯᱮ, ᱰᱤᱡᱟᱭᱤᱱ ᱵᱮᱱᱟᱣ ᱦᱩᱭᱱᱟ᱾ ᱱᱚᱣᱟ ᱫᱚ ᱯᱟᱥᱮᱡ ᱤᱭᱩᱴᱩᱵᱽ ᱠᱚᱨᱮ ᱦᱚᱸᱯᱮ ᱟᱸᱡᱚᱢ ᱵᱟᱲᱟ ᱟᱠᱟᱫ ᱜᱮᱭᱟ, ᱟᱹᱰᱤ ᱰᱷᱮᱨ ᱦᱚᱲᱟᱜ ᱱᱤᱛᱚᱜ ᱱᱚᱣᱟ ᱟᱹᱰᱤ ᱵᱷᱟᱭᱨᱟᱞ ᱠᱟᱱᱟ, ᱟᱹᱰᱤ ᱪᱚᱞᱛᱤ ᱜᱮᱭᱟ᱾ ᱟᱨ ᱱᱚᱣᱟ ᱴᱤ ᱥᱟᱨᱴ ᱨᱮ ᱪᱮᱫ ᱤᱧ ᱯᱨᱤᱱᱴ ᱞᱟᱹᱜᱤᱫ, ᱛᱚ ᱱᱚᱣᱟ ᱫᱚ ᱴᱟᱭᱤᱯ ᱦᱩᱭᱱᱟ, ᱧᱮᱞ ᱯᱮ, ᱛᱮᱸᱜᱮ ᱛᱮᱸᱜᱮ᱾ ᱛᱚ ᱱᱚᱣᱟ ᱛᱮᱸᱜᱮ ᱛᱮᱸᱜᱮ ᱟᱹᱰᱤ ᱯᱨᱚᱥᱤᱫᱷ ᱜᱮᱭᱟ, ᱟᱹᱰᱤ ᱢᱚᱡᱽ ᱟᱹᱭᱠᱟᱹᱣ ᱮᱱᱟ᱾ ᱟᱭᱢᱟ ᱦᱚᱲ ᱠᱟᱡᱟᱠ ᱵᱷᱤᱰᱤᱭᱳ ᱠᱚᱨᱮ ᱠᱚ ᱟᱸᱡᱚᱢᱮᱫ ᱠᱚᱣᱟ ᱠᱚ, ᱧᱮᱞ ᱵᱟᱲᱟᱭᱮᱫᱟ᱾ ᱛᱚ ᱚᱱᱟᱜᱮ ᱤᱧ ᱢᱤᱫᱴᱮᱱ ᱴᱤ ᱥᱟᱨᱴ ᱨᱮᱧ ᱯᱨᱤᱱᱴ ᱞᱟᱹᱜᱤᱫ᱾ ᱟᱨ ᱱᱚᱣᱟ ᱫᱚ ᱱᱟᱦᱟᱜ ᱢᱤᱫᱴᱮᱱ ᱠᱚᱲᱟᱭ ᱢᱮᱱ ᱠᱟᱣᱫᱤᱧᱟ, ᱟᱫᱚ ᱦᱚᱨᱚᱜ ᱠᱟᱛᱮ ᱜᱮᱯᱮ ᱧᱮᱞᱮᱭᱟ ᱦᱟᱸᱜ, ᱚᱠᱚᱭᱴᱟᱜ ᱠᱚᱲᱟᱭ ᱢᱮᱱ ᱠᱟᱣᱫᱤᱧᱟ᱾ ᱟᱫᱚ ᱴᱷᱤᱠ ᱜᱮᱭᱟ, ᱛᱮᱦᱮᱧ ᱱᱚᱣᱟᱧ ᱛᱮᱸᱜᱮ ᱛᱮᱸᱜᱮ ᱴᱟᱭᱤᱯ ᱦᱩᱭᱱᱟ᱾ ᱱᱤᱛᱚᱜ ᱱᱚᱣᱟᱧ ᱯᱨᱤᱱᱴ ᱛᱟᱵᱚᱱᱟ᱾ ᱧᱮᱞ ᱫᱟᱲᱮᱭᱟᱜ ᱠᱟᱱ ᱜᱮᱭᱟ, ᱱᱚᱰᱮ ᱦᱚᱸᱜᱼᱚᱭ ᱯᱨᱤᱱᱴ ᱟᱣᱩᱴᱚᱜ ᱠᱟᱱᱟ, ᱛᱷᱚᱲᱟ ᱥᱚᱢᱚᱭᱮ ᱦᱟᱛᱟᱣᱟ᱾ ᱛᱚ ᱯᱨᱤᱱᱴ ᱟᱣᱩᱴ ᱠᱚᱢᱯᱞᱤᱴ ᱮᱱ ᱛᱟᱵᱚᱱᱟ᱾ ᱱᱤᱛᱚᱜ ᱫᱚ ᱴᱤ ᱥᱟᱨᱴ ᱨᱮ ᱱᱚᱣᱟ ᱵᱚᱱ ᱯᱨᱤᱱᱴᱟ᱾ ᱛᱚ ᱜᱟᱛᱮ, ᱧᱮᱞ ᱫᱟᱯᱮ, ᱱᱚᱜᱼᱚᱭ ᱱᱚᱣᱟ ᱯᱨᱤᱱᱴ ᱟᱣᱩᱴ ᱦᱩᱭᱱᱟ᱾ ᱱᱚᱣᱟ ᱫᱚ ᱛᱷᱚᱲᱟᱧ ᱥᱟᱭᱤᱡᱽ ᱤᱧ ᱠᱟᱴᱟᱣ ᱠᱮᱫᱟ᱾ ᱟᱨ ᱱᱚᱣᱟ ᱜᱮ ᱴᱤ ᱥᱟᱨᱴ ᱨᱮ ᱯᱮᱱᱴᱤᱝ ᱦᱩᱭᱩᱜᱼᱟ ᱟᱨᱤᱧ ᱯᱨᱤᱱᱴᱟ᱾ ᱛᱚ ᱱᱚᱰᱮᱧ ᱫᱚᱦᱚ ᱞᱮᱠᱟ, ᱚᱱᱟ ᱤᱭᱟᱹᱛᱮ ᱱᱚᱣᱟ ᱫᱚ ᱞᱟᱜᱟᱜ ᱜᱮᱭᱟ᱾ ᱛᱚᱵᱮ ᱜᱟᱛᱮ ᱠᱚ, ᱪᱚᱞᱚ ᱱᱤᱛᱚᱜ ᱫᱚ ᱯᱨᱤᱱᱴ ᱢᱮᱥᱤᱱ ᱨᱮᱵᱚᱱ ᱪᱟᱞᱟᱣ ᱞᱮᱱ ᱜᱮ᱾ ᱱᱚᱣᱟ ᱪᱮᱛᱟᱱ ᱨᱮ ᱴᱤ ᱥᱟᱨᱴ ᱯᱨᱮᱥ ᱦᱩᱭᱩᱜᱼᱟ ᱟᱨ ᱱᱚᱣᱟ ᱢᱮᱥᱤᱱ ᱵᱚᱱ ᱪᱟᱹᱞᱩ ᱞᱟᱹᱜᱤᱫ᱾ ᱱᱚᱣᱟ ᱢᱮᱥᱤᱱ ᱞᱚᱞᱚᱜ ᱨᱮ ᱛᱷᱚᱲᱟ ᱥᱚᱢᱚᱭᱮ ᱦᱟᱛᱟᱣᱟ, ᱟᱨ ᱯᱨᱤᱱᱴ ᱨᱮᱫᱚ ᱩᱱᱟᱹᱜ ᱥᱚᱢᱚᱭ ᱫᱚ ᱵᱟᱭ ᱦᱟᱛᱟᱣᱟ᱾ ᱱᱚᱰᱮ ᱦᱚᱸ ᱱᱚᱣᱟ ᱢᱮᱥᱤᱱ ᱞᱚᱞᱚᱜ ᱨᱮ ᱛᱷᱚᱲᱟ ᱜᱟᱱ ᱥᱚᱢᱚᱭᱮ ᱦᱟᱛᱟᱣᱟ ᱦᱤᱴᱩᱜ ᱨᱮ, ᱛᱚ ᱟᱨ ᱴᱤ ᱥᱟᱨᱴ ᱯᱨᱤᱱᱴ ᱨᱮᱫᱚ ᱩᱱᱟᱹᱜ ᱥᱚᱢᱚᱭ ᱫᱚ ᱵᱟᱭ ᱦᱟᱛᱟᱣᱟ, ᱠᱷᱟᱹᱞᱤ 1 ᱢᱤᱱᱤᱴ ᱢᱟᱛᱨᱚᱭ ᱦᱟᱛᱟᱣᱟ, 1 ᱢᱤᱱᱤᱴ᱾ ᱛᱚ ᱢᱮᱥᱤᱱ ᱵᱚᱱ ᱪᱟᱹᱞᱩ ᱞᱟᱹᱜᱤᱫ᱾ ᱛᱚ ᱱᱚᱣᱟ ᱧᱮᱞ ᱯᱮ, ᱥᱚᱢᱚᱭ ᱦᱩᱭᱮᱱ ᱛᱟᱵᱚᱱᱟ 350᱾ ᱯᱨᱮᱥ ᱠᱮᱫ ᱜᱮ᱾ ᱟᱨ ᱱᱚᱣᱟ ᱵᱟᱴᱚᱱ ᱵᱚᱱ ᱠᱞᱤᱠᱟ᱾ ᱱᱤᱛᱚᱜ 1 ᱢᱤᱱᱤᱴ ᱵᱚᱱ ᱧᱮᱞᱟ᱾ ᱛᱚ ᱚᱸᱰᱮ ᱥᱚᱢᱚᱭ ᱦᱩᱭᱱᱟ, ᱛᱚ ᱚᱱᱟ ᱵᱚᱱ ᱛᱚ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱛᱚ ᱱᱚᱜᱼᱚᱭ ᱧᱮᱞ ᱯᱮ, ᱟᱹᱰᱤ ᱵᱮᱥᱴ ᱦᱩᱭᱱᱟ ᱱᱚᱣᱟ ᱛᱮᱸᱜᱮ ᱛᱮᱸᱜᱮ᱾ ᱴᱷᱤᱠ ᱜᱮᱭᱟ, ᱛᱚ ᱟᱨᱦᱚᱸ ᱡᱟᱦᱟᱸᱭ ᱜᱮ ᱱᱚᱝᱠᱟ ᱴᱤ ᱥᱟᱨᱴ ᱯᱨᱤᱱᱴ ᱨᱮᱭᱟᱜ ᱢᱮᱱᱟᱜ ᱛᱟᱯᱮ ᱠᱷᱟᱡ, ᱛᱚ ᱟᱯᱮ ᱱᱚᱰᱮ ᱦᱮᱡ ᱠᱟᱛᱮ ᱯᱮ ᱯᱨᱤᱱᱴ ᱦᱚᱪᱚ ᱫᱟᱲᱮᱭᱟᱜᱼᱟ᱾